ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱡᱟᱦᱮᱨ ᱜᱟᱲ ᱨᱮ 144 ᱫᱷᱟᱨᱟ ᱞᱟᱜᱟᱣ ᱟᱠᱟᱱᱟ᱾ ᱥᱟᱭᱠᱮᱞ ᱛᱮ ᱩᱲᱤᱥᱥᱟ ᱵᱟᱫᱟᱛᱨᱤᱝ ᱠᱷᱚᱱ ᱵᱷᱩᱵᱚᱱᱮᱥᱥᱚᱨ ᱨᱟᱡᱽᱡᱚᱯᱟᱞ ᱴᱷᱮᱱ ᱢᱟᱥᱟ ᱟᱨᱢᱤ ᱚᱨᱡᱩᱱ ᱢᱩᱨᱢᱩ ᱪᱟᱞᱟᱜ ᱠᱟᱱᱟᱭ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱮᱱᱟᱜ ᱵᱟᱹᱣᱨᱟᱹ ᱟᱹᱛᱩ ᱨᱮᱱᱟᱜ ᱡᱟᱦᱮᱨ ᱜᱟᱲ 144 ᱫᱷᱟᱨᱟ ᱠᱚ ᱞᱟᱜᱟᱣ ᱟᱠᱟᱫᱟ᱾ ᱡᱟᱦᱮᱨ ᱜᱟᱲ ᱴᱚᱴᱷᱟ ᱨᱮ ᱟᱨᱟᱜ ᱡᱷᱟᱱᱰᱟ ᱠᱚ ᱞᱟᱜᱟᱣ ᱟᱠᱟᱫᱟ᱾ ᱚᱱᱟ ᱧᱮᱞ ᱠᱟᱛᱮ ᱵᱟᱹᱣᱨᱟᱹ ᱟᱹᱛᱩ ᱦᱚᱲ ᱮᱥᱰᱤᱯᱤᱳ ᱴᱷᱮᱱ ᱠᱚ ᱪᱟᱞᱟᱣ ᱞᱮᱱᱟ᱾ ᱟᱯᱱᱟᱨ ᱡᱟᱦᱮᱨ ᱜᱟᱲ ᱱᱟᱯᱟᱭ ᱛᱟᱦᱮᱱ ᱞᱟᱹᱜᱤᱫ ᱯᱟᱹᱪᱨᱤ ᱮᱥᱮᱫ ᱟᱠᱟᱫᱟ ᱠᱚ, ᱪᱮᱫᱟᱜ ᱥᱮ ᱟᱯᱱᱟᱨ ᱫᱷᱚᱨᱚᱢ ᱴᱷᱟᱶ ᱡᱟᱭᱜᱟ ᱫᱚᱦᱚ ᱱᱤᱨᱟᱹᱯᱚᱱ ᱛᱟᱦᱮᱱ ᱫᱚ ᱟᱯᱱᱟᱨᱟᱜ ᱜᱮ ᱫᱟᱹᱭᱵᱷᱟᱨ ᱫᱚ᱾ ᱮᱸᱰᱮᱠᱷᱟᱱ ᱪᱮᱫ ᱠᱚ ᱞᱟᱹᱭ ᱮᱫᱟ ᱵᱟᱹᱣᱨᱟᱹ ᱟᱹᱛᱩ ᱦᱚᱲ? ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱥᱟᱝᱠᱷᱚ ᱴᱩᱰᱩ, ᱟᱹᱛᱩ ᱫᱚ ᱦᱩᱭᱩᱜ ᱠᱟᱱᱟ ᱵᱟᱹᱣᱨᱟᱹ ᱜᱚᱨᱟᱢ᱾ ᱟᱨ ᱟᱞᱮ ᱡᱟᱦᱟᱸ ᱛᱤᱱᱟᱹᱜ ᱫᱤᱱ ᱜᱩᱱ ᱞᱮᱜᱼᱟ ᱞᱮ, ᱟᱵᱚ ᱱᱟᱣᱟ ᱵᱚᱨᱥᱚ ᱦᱤᱥᱟᱹᱵ ᱛᱮᱠᱷᱟᱱ ᱫᱚ ᱦᱩᱭᱩᱜ ᱠᱟᱱᱟ ᱢᱟᱜᱽ ᱵᱚᱸᱜᱟ, ᱢᱟᱜᱽ ᱵᱚᱸᱜᱟ ᱵᱚᱸᱜᱟ ᱪᱟᱵᱟᱭᱮᱱ ᱯᱚᱨᱮ ᱛᱮ ᱯᱷᱟᱹᱜᱩᱱ ᱵᱚᱸᱜᱟ ᱢᱩᱞᱩᱜᱚᱜᱼᱟ᱾ ᱢᱩᱞᱩᱜ 5 ᱢᱟᱦᱟ ᱨᱮ ᱡᱟᱦᱟᱸ ᱛᱤᱱᱟᱹᱜ ᱱᱟᱣᱟ ᱥᱟᱠᱟᱢ, ᱱᱟᱣᱟ ᱡᱚ, ᱱᱟᱣᱟ ᱵᱟᱦᱟ ᱵᱟᱝᱵᱚᱱ ᱵᱚᱸᱜᱟᱭ ᱵᱷᱳᱨ ᱫᱚ ᱱᱟᱦᱟᱜ ᱵᱟᱝᱵᱚᱱ ᱥᱮᱵᱟ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮ ᱱᱚᱣᱟ ᱵᱟᱦᱟ ᱵᱚᱸᱜᱟ ᱞᱮ ᱫᱤᱱ ᱞᱮᱫ ᱛᱟᱦᱮᱸᱫ᱾ ᱟᱫᱚ ᱦᱚᱞᱟ ᱫᱚ ᱦᱩᱭᱩᱜ, ᱚᱱᱟ ᱫᱚ ᱮᱥᱰᱤ ᱚᱯᱷᱤᱥ ᱫᱚᱞᱮ ᱦᱮᱡ ᱟᱠᱟᱱᱟ᱾ ᱛᱮᱦᱮᱧ ᱫᱚ ᱟᱞᱮ ᱵᱟᱞᱮ ᱵᱚᱸᱜᱟ ᱫᱟᱲᱮᱭᱟᱜ ᱠᱷᱟᱹᱛᱤᱨ ᱛᱮ ᱛᱷᱟᱱᱟ ᱠᱷᱚᱱ ᱠᱚ ᱞᱟᱹᱭ ᱦᱚᱪᱚ ᱟᱠᱟᱫ ᱡᱮ ᱟᱯᱮ ᱡᱮ ᱦᱟᱸᱰᱮ ᱠᱷᱚᱱ ᱵᱩᱡᱷᱟᱹ ᱵᱩᱡᱷᱤ ᱟᱹᱜᱩᱭ ᱛᱟᱯᱮ, ᱚᱸᱰᱮ ᱠᱷᱚᱱ ᱡᱟᱦᱟᱱᱟᱜ ᱚᱥᱩᱵᱤᱫᱷᱟ ᱟᱠᱟᱱ ᱥᱩᱵᱤᱫᱷᱟ ᱟᱠᱟᱱ ᱚᱸᱰᱮ ᱠᱚ ᱞᱟᱹᱭ ᱟᱯᱮᱭᱟ, ᱚᱱᱟ ᱚᱱᱩᱥᱟᱨ ᱟᱯᱮ ᱱᱟᱦᱟᱜ ᱫᱤᱱ ᱜᱩᱱ ᱠᱚ ᱞᱟᱹᱭ ᱟᱯᱮᱭᱟ, ᱚᱱᱟ ᱚᱱᱩᱥᱟᱨ ᱯᱮ ᱵᱚᱸᱜᱟᱭᱟ᱾ ᱟᱫᱚ ᱟᱞᱮ ᱡᱟᱦᱟᱸ ᱛᱤᱱᱟᱹᱜ ᱵᱚᱸᱜᱟ ᱵᱩᱨᱩ ᱫᱤᱱ ᱜᱩᱱ ᱨᱮᱭᱟᱜ ᱵᱟᱝ ᱵᱚᱸᱜᱟ ᱟᱠᱟᱱ ᱠᱷᱟᱹᱛᱤᱨ ᱛᱮ ᱟᱫᱚ ᱚᱱᱟ ᱤᱫᱤ ᱠᱟᱛᱮᱫ ᱱᱟᱦᱟᱜ ᱱᱚᱰᱮ ᱞᱮ ᱦᱮᱡ ᱟᱠᱟᱱᱟ᱾ ᱦᱮᱡ ᱠᱟᱛᱮᱫ ᱟᱫᱚ ᱮᱥᱰᱤ ᱚᱯᱷᱤᱥ ᱨᱮ ᱡᱟᱦᱟᱸ ᱛᱤᱱᱟᱹᱜ ᱠᱚ ᱞᱟᱹᱭ ᱠᱟᱫᱟ, ᱩᱱᱠᱩ ᱠᱚ ᱞᱟᱹᱭ ᱠᱟᱜᱼᱟ ᱥᱳᱢᱵᱟᱨ ᱥᱩᱫᱷᱟᱹ ᱛᱮ ᱡᱟᱦᱟᱸ ᱛᱤᱱᱟᱹᱜ ᱠᱟᱛᱷᱟ ᱴᱷᱟᱹᱣᱠᱟᱹ ᱨᱮᱭᱟᱜ ᱠᱟᱛᱷᱟ ᱤᱱ ᱦᱤᱞᱳᱜ ᱴᱷᱟᱹᱣᱠᱟᱹ ᱠᱟᱛᱮᱫ ᱟᱯᱮ ᱫᱚᱯᱮ ᱵᱚᱸᱜᱟ ᱵᱩᱨᱩ ᱫᱟᱲᱮᱭᱟᱜᱼᱟ᱾ ᱪᱮᱫ ᱯᱮ ᱪᱤᱠᱟᱹ ᱟᱠᱟᱱᱟ? ᱱᱚᱣᱟ, ᱢᱟᱱᱮ, ᱯᱩᱞᱤᱥ ᱥᱴᱮᱥᱚᱱ ᱨᱮ ᱛᱮᱦᱮᱧ ᱯᱮ ᱦᱮᱡ ᱮᱱᱟ, ᱪᱮᱫ ᱱᱚᱣᱟ 144 ᱠᱟᱱᱟ? ᱠᱟᱹᱴᱤᱡ ᱵᱤᱱ ᱞᱟᱹᱭ ᱧᱚᱜᱟ᱾ ᱟᱹᱵᱤᱱᱟᱜ ᱧᱩᱛᱩᱢ ᱵᱤᱱ ᱞᱟᱹᱭᱟ? ᱱᱚᱰᱮ ᱠᱮᱢᱮᱨᱟ ᱠᱚ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱚᱵᱚᱜᱷᱚᱱ ᱴᱩᱰᱩ᱾ ᱛᱮᱦᱮᱧᱟᱜ ᱠᱟᱛᱷᱟ ᱫᱚ ᱦᱩᱭᱩᱜ ᱠᱟᱱᱟ ᱡᱮ ᱦᱚᱸ ᱟᱞᱮ ᱪᱮᱫ ᱦᱚᱸ ᱱᱮᱭᱟᱭ ᱥᱚᱢᱟᱫᱷᱟᱱ ᱵᱟᱞᱮ ᱵᱟᱲᱟᱭ ᱫᱟᱲᱮ ᱠᱟᱣᱜᱼᱟ, ᱪᱮᱫ ᱦᱩᱭᱩᱜᱼᱟ, ᱟᱞᱮ ᱢᱟ ᱵᱟᱞᱮ ᱵᱚᱸᱜᱟ ᱫᱟᱲᱮ ᱠᱟᱣᱜᱼᱟ᱾ ᱡᱮᱦᱮᱛᱩ ᱱᱚᱣᱟ ᱮᱥᱰᱤᱯᱤ ᱚᱯᱷᱤᱥ ᱨᱮ ᱦᱮᱡ ᱠᱟᱛᱮ ᱡᱟᱦᱟᱸ ᱠᱚ ᱞᱟᱹᱭ ᱠᱟᱣ ᱞᱮᱭᱟ᱾ ᱦᱚᱞᱟ ᱛᱤᱥ ᱱᱟᱜ ᱟᱯᱮ ᱫᱟᱞᱚᱵ ᱛᱤᱥ ᱯᱮ ᱪᱟᱞᱟᱜ ᱠᱟᱱᱟ, ᱪᱷᱟᱢᱰᱟ ᱫᱟᱞᱚᱵ? ᱦᱚᱞᱟᱱᱟᱜ ᱠᱟᱛᱷᱟ, ᱫᱟᱞᱚᱵ ᱫᱚ ᱦᱩᱱᱟᱹᱝ 24 ᱛᱟᱹᱨᱤᱠᱷ ᱛᱟᱦᱮᱸ ᱛᱟᱞᱮᱭᱟ, ᱵᱟᱦᱟ ᱵᱚᱸᱜᱟ᱾ ᱦᱚᱞᱟ ᱫᱚ ᱦᱩᱱᱟᱹᱝ ᱞᱮ ᱯᱟᱨᱪᱷᱟ ᱵᱟᱲᱟ ᱜᱮᱡ ᱜᱩᱨᱤᱡ ᱠᱚ ᱛᱟᱦᱮᱸ ᱠᱟᱱᱟᱞᱮ, ᱰᱮᱠᱳᱨᱮᱥᱚᱱ ᱦᱩᱭ ᱠᱚᱜᱼᱟ᱾ ᱟᱫᱚ ᱚᱸᱰᱮ ᱜᱮ ᱱᱟᱦᱟᱜ ᱚᱱᱮ ᱞᱚᱴᱟ ᱫᱟᱜ ᱥᱟᱵ ᱠᱟᱛᱮ, ᱡᱟᱦᱟᱱᱟᱜ ᱵᱩᱥᱩᱵ ᱠᱚ ᱥᱟᱵ ᱠᱟᱛᱮ ᱞᱮ ᱦᱮᱡ ᱞᱮᱱᱟ᱾ ᱫᱩᱣᱟᱹᱨ ᱨᱮᱞᱮ ᱥᱮᱴᱮᱨ ᱠᱟᱛᱮ ᱩᱱ ᱡᱚᱠᱷᱚᱱ ᱠᱚ ᱞᱮ ᱠᱩᱞᱤᱭᱮᱫ ᱠᱚᱣᱟ ᱯᱩᱞᱤᱥ ᱵᱟᱞᱟ, ᱡᱮᱦᱮᱛᱩ ᱪᱮᱫ ᱪᱤᱠᱟᱹ ᱟᱠᱟᱱᱟ, ᱡᱟᱦᱟᱸ ᱱᱚᱣᱟ ᱠᱚ ᱜᱷᱚᱴᱚᱱᱟ ᱦᱚᱸ ᱢᱟᱹᱭᱤᱠ ᱛᱮ ᱟᱡ ᱢᱟ ᱮᱞᱟᱣᱩᱱᱥ ᱠᱮᱫ, ᱚᱱᱟ ᱦᱚᱸᱞᱮ ᱵᱟᱲᱟᱭ ᱜᱮᱭᱟ᱾ ᱛᱚᱵᱮ ᱨᱮᱦᱚᱸ ᱛᱚ ᱠᱩᱞᱤ ᱦᱩᱭᱩᱜᱼᱟ, ᱵᱟᱲᱟᱭ ᱡᱮ ᱠᱟᱛᱷᱟ ᱡᱮ ᱪᱮᱫ ᱪᱤᱠᱟᱹ ᱟᱠᱟᱱᱟ᱾ ᱵᱟᱝ ᱠᱚ ᱞᱟᱹᱭ ᱠᱮᱜᱼᱟ ᱡᱮ ᱵᱟᱝᱟ ᱱᱚᱰᱮ ᱫᱚ 144 ᱟᱠᱟᱱᱟ, 144 ᱫᱷᱟᱨᱟ ᱟᱠᱟᱱᱟ, ᱱᱚᱰᱮ ᱫᱚ ᱟᱞᱚᱯᱮ ᱵᱚᱞᱚᱱᱟ, ᱡᱮ ᱵᱚᱸᱜᱟ ᱫᱚ ᱵᱟᱭ ᱦᱩᱭ ᱫᱟᱲᱮᱭᱟᱜᱼᱟ᱾ ᱛᱚᱵᱮ ᱞᱮ ᱵᱟᱲᱟᱭ ᱠᱮᱜᱼᱟ, ᱦᱚᱸ ᱴᱷᱤᱠ ᱜᱮᱭᱟ, ᱟᱞᱮ ᱵᱟᱞᱮ ᱵᱚᱸᱜᱟᱭᱟ᱾ ᱨᱩᱣᱟᱹᱲ ᱮᱱᱟᱞᱮ ᱤᱱᱟᱹ ᱠᱚ ᱨᱚᱯᱚᱲ ᱵᱟᱲᱟ ᱠᱟᱛᱮ᱾ ᱨᱩᱣᱟᱹᱲ ᱠᱟᱛᱮ ᱟᱫᱚ ᱞᱮ ᱢᱮᱱᱮᱫᱼᱟ, ᱪᱮᱫ ᱵᱚ ᱵᱩᱫᱷᱤᱭᱟ? ᱟᱞᱮ ᱢᱟᱞᱮ ᱡᱟᱦᱟᱸ ᱛᱷᱟᱱᱟ ᱠᱚᱨᱮ ᱠᱚ ᱰᱚᱠᱟᱣ ᱞᱮᱫ ᱞᱮᱭᱟ, ᱟᱞᱮᱭᱟᱜ ᱢᱮᱱ ᱫᱚ ᱛᱟᱦᱮᱸ ᱠᱟᱱᱟ ᱡᱮ ᱟᱡ ᱦᱚᱸᱭ ᱵᱚᱸᱜᱟᱭ ᱢᱟ ᱵᱮᱥ ᱛᱮᱜᱮ, ᱟᱞᱮ ᱦᱚᱸᱞᱮ ᱵᱚᱸᱜᱟᱭ ᱢᱟᱜᱮ ᱵᱮᱥ ᱛᱮᱜᱮ᱾ ᱵᱮᱥ ᱛᱮ ᱪᱮᱫ ᱞᱮᱠᱟᱨᱮ ᱦᱩᱭᱩᱜᱼᱟ? ᱯᱩᱞᱤᱥ ᱵᱟᱞᱟ ᱪᱟᱞᱟᱣ ᱠᱟᱛᱮ ᱟᱞᱮ ᱡᱩᱫᱤ ᱜᱚᱸᱰᱚᱜᱳᱲ ᱦᱩᱭᱩᱜ ᱠᱟᱱᱟ, ᱚᱱᱟᱨᱮ ᱥᱩᱨᱚᱠᱠᱷᱟ ᱞᱮᱠᱟᱛᱮ ᱯᱩᱞᱤᱥ ᱵᱟᱞᱟ ᱪᱟᱞᱟᱣ ᱠᱟᱛᱮ ᱵᱟᱱᱟ ᱦᱚᱲ ᱯᱟᱦᱴᱟ ᱠᱷᱚᱱ ᱜᱮ ᱵᱚᱸᱜᱟ ᱵᱮᱥᱛᱮ ᱦᱩᱭᱩᱜ ᱢᱟ ᱢᱮᱱᱛᱮ ᱞᱮ ᱢᱮᱱ ᱦᱚᱪᱚ ᱞᱮᱫᱼᱟ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱪᱳᱭᱛᱚᱱ ᱢᱩᱨᱢᱩ᱾ ᱪᱮᱫ ᱜᱷᱚᱴᱚᱱᱟ ᱜᱷᱚᱴᱟᱣ ᱠᱟᱱᱟ ᱟᱨ ᱚᱱᱟ ᱴᱚᱞᱟ ᱨᱮᱱ ᱫᱚ ᱪᱤᱞᱤ ᱠᱟᱱᱟ, ᱢᱟᱹᱡᱷᱤ ᱵᱟᱵᱟ? ᱟᱹᱞᱤᱧ ᱫᱚ ᱱᱟᱭᱠᱮ ᱠᱟᱱᱟᱞᱤᱧ᱾ ᱪᱮᱫ ᱜᱷᱚᱴᱚᱱᱟ ᱜᱷᱚᱴᱟᱣ ᱠᱟᱱᱟ, ᱯᱩᱨᱟᱹ ᱯᱷᱩᱞ ᱧᱚᱜ ᱞᱟᱹᱭ ᱵᱤᱱ ᱜᱚᱴᱟ ᱵᱩᱴᱟᱹ ᱥᱟᱺᱦᱤᱡ᱾ ᱟᱪᱪᱷᱟ, ᱜᱷᱚᱴᱚᱱᱟ ᱫᱚ ᱜᱷᱚᱴᱟᱣ ᱟᱠᱟᱱᱟ ᱱᱚᱜᱼᱚᱭ 144 ᱫᱷᱟᱨᱟ ᱤᱫᱤ ᱠᱟᱛᱮ ᱱᱚᱣᱟ ᱡᱟᱦᱮᱨ ᱥᱤᱡᱽ ᱟᱠᱟᱱᱟ᱾ ᱡᱮᱦᱮᱛᱩ ᱟᱹᱞᱤᱧ ᱵᱟᱹᱞᱤᱧ ᱵᱟᱲᱟᱭ ᱫᱟᱲᱮᱭᱟᱜ ᱠᱟᱱᱟ ᱪᱮᱫ ᱞᱮᱠᱟᱛᱮ ᱥᱤᱡᱽ ᱮᱱᱟ, ᱪᱮᱫ ᱞᱮᱠᱟᱛᱮ ᱵᱟᱝᱟ᱾ ᱡᱮᱦᱮᱛᱩ ᱢᱟᱲᱟᱝ ᱠᱷᱚᱱ ᱯᱩᱞᱤᱥ ᱠᱚ ᱦᱚᱦᱚ ᱵᱟᱲᱟᱣᱟᱫ ᱞᱮᱜᱮᱭᱟ, ᱛᱚ ᱥᱚᱢᱟᱫᱷᱟᱱ ᱪᱮᱫ ᱦᱚᱸ ᱵᱟᱠᱚ ᱮᱢ ᱫᱟᱲᱮᱭᱟᱫ ᱞᱮᱭᱟ᱾ ᱪᱮᱫ ᱠᱷᱟᱹᱛᱤᱨ ᱱᱚᱝᱠᱟᱱᱟᱜ ᱦᱩᱭᱮᱱᱟ, ᱜᱷᱚᱴᱚᱱᱟ ᱫᱚ ᱪᱮᱫᱟᱜ ᱦᱩᱭᱮᱱᱟ? ᱟᱨ ᱪᱮᱫ ᱞᱮᱠᱟᱛᱮ ᱦᱩᱭᱮᱱᱟ, ᱟᱹᱞᱤᱧ ᱦᱚᱸ ᱵᱟᱲᱟᱭ ᱜᱮ ᱵᱟᱹᱞᱤᱧ ᱫᱟᱲᱮᱭᱟᱜ ᱠᱟᱱ᱾ ᱡᱮᱦᱮᱛᱩ ᱯᱩᱞᱤᱥ ᱵᱟᱞᱟ ᱱᱚᱰᱮ ᱦᱚᱸ ᱪᱮᱫ ᱦᱚᱸ ᱰᱤᱥᱤᱥᱚᱱ ᱵᱟᱠᱚ ᱮᱢ ᱫᱟᱲᱮᱭᱟᱞᱮ ᱠᱟᱱᱟ᱾ ᱦᱚᱞᱟ ᱢᱟ ᱱᱟᱜ ᱠᱚ 144 ᱠᱮᱫᱟ, ᱦᱚᱞᱟ ᱦᱮᱡ ᱠᱟᱛᱮ ᱵᱟᱯᱮ ᱵᱩᱡᱷᱟᱹᱣ ᱠᱟᱜᱼᱟ? ᱦᱚᱞᱟ ᱦᱮᱡ ᱠᱟᱛᱮ ᱟᱞᱮ ᱱᱚᱰᱮ ᱞᱮ ᱵᱩᱡᱷᱟᱹᱣ ᱵᱟᱲᱟ ᱠᱮᱫ ᱜᱮᱭᱟ᱾ ᱢᱮᱱᱮᱫᱼᱟ ᱪᱮᱫ ᱦᱚᱸ ᱚᱱᱠᱟ ᱢᱟ ᱵᱟᱠᱚ ᱞᱟᱹᱭᱟᱫ ᱞᱮᱭᱟ, ᱢᱮᱱᱮᱫᱼᱟ ᱚᱱᱟ ᱫᱚ ᱪᱮᱛᱟᱱ ᱞᱮᱵᱩᱞ ᱠᱷᱚᱱ ᱠᱚ ᱵᱚᱱᱫ ᱟᱠᱟᱫᱼᱟ ᱢᱮᱱᱛᱮ᱾ ᱦᱳᱭ, ᱪᱮᱛᱟᱱ ᱠᱚᱞᱮᱠᱴᱚᱨ ᱨᱮ ᱵᱚᱱᱫ ᱟᱠᱟᱫ ᱢᱮᱱᱛᱮ᱾ ᱟᱞᱮ ᱪᱮᱫ ᱞᱮᱠᱟᱛᱮ ᱞᱚᱜᱚᱱ ᱱᱚᱣᱟ ᱥᱚᱢᱟᱫᱷᱟᱱᱚᱜ ᱢᱟ ᱟᱨ ᱱᱟᱯᱟᱭ ᱛᱮ ᱪᱮᱫ ᱞᱮᱠᱟ ᱛᱮᱞᱮ ᱵᱚᱸᱜᱟ ᱵᱩᱨᱩᱭᱟ, ᱱᱟᱯᱟᱭ ᱛᱮᱞᱮ ᱵᱚᱸᱜᱟ ᱵᱩᱨᱩ ᱞᱮᱠᱷᱟᱱ ᱟᱞᱮ ᱡᱤᱣᱤ ᱡᱟᱹᱛᱤ ᱱᱟᱯᱟᱭ ᱥᱩᱠ ᱥᱟᱱᱛᱤ ᱨᱮᱞᱮ ᱧᱟᱢᱟ, ᱚᱱᱟ ᱞᱮ ᱟᱥᱟᱭᱮᱫᱼᱟ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱠᱷᱮᱞᱟᱨᱟᱢ ᱢᱩᱨᱢᱩ ᱦᱟᱸᱜ᱾ ᱪᱮᱫ ᱵᱤᱱ ᱪᱟᱦᱟᱣᱟ ᱟᱵᱤᱱ ᱱᱚᱣᱟ ᱡᱟᱦᱮᱨ ᱜᱟᱲ ᱤᱫᱤ ᱠᱟᱛᱮ? ᱛᱚᱛᱷᱟᱯᱤ ᱡᱟᱦᱮᱨ ᱜᱟᱲ ᱢᱟ ᱟᱹᱰᱤᱜᱟᱱ ᱜᱮ ᱜᱚᱸᱰᱚᱜᱳᱲ ᱨᱮ ᱪᱟᱹᱞᱩ ᱤᱫᱤ ᱠᱟᱱᱟ᱾ ᱱᱤᱛ ᱦᱟᱹᱨᱤᱡ ᱟᱵᱚ ᱵᱷᱟᱹᱵᱤ ᱵᱚᱱ ᱪᱤᱱᱛᱟᱹ ᱫᱟᱲᱮᱭᱟᱜ ᱠᱟᱱ ᱜᱮᱭᱟ, ᱡᱟᱦᱮᱨ ᱜᱟᱲ ᱵᱚᱸᱜᱟ ᱵᱩᱨᱩ ᱫᱚ ᱵᱟᱠᱚ ᱵᱷᱩᱞ ᱵᱷᱟᱴᱠᱟ ᱟᱠᱟᱫᱼᱟ᱾ ᱦᱚᱲ ᱟᱨᱚ ᱵᱩᱡᱷᱟᱹᱣ ᱢᱟᱲᱟ ᱦᱚᱲ ᱜᱮᱵᱚᱱ ᱵᱷᱩᱞ ᱵᱷᱟᱴᱠᱟᱭᱮᱫᱼᱟ ᱢᱮᱱᱛᱮ ᱤᱧ ᱫᱩᱧ ᱵᱷᱟᱹᱵᱤᱭᱮᱫᱼᱟ᱾ ᱛᱚᱛᱷᱟᱯᱤ ᱱᱚᱣᱟ ᱵᱷᱤᱛᱤᱨ ᱨᱮ ᱵᱷᱩᱞ ᱵᱷᱟᱴᱠᱟ ᱫᱚ ᱪᱮᱫ ᱢᱟᱥᱮ? ᱟᱵᱚᱱ ᱵᱟᱲᱟᱭ ᱠᱟᱜᱼᱟ, ᱵᱚᱸᱜᱟᱭᱟᱵᱚᱱ, ᱫᱤᱱ ᱫᱷᱟᱨᱡᱚ ᱟᱠᱟᱫ ᱵᱚᱱ, ᱟᱨ ᱩᱱᱠᱩ ᱠᱚ ᱵᱟᱲᱟᱭ ᱠᱟᱜᱼᱟ ᱡᱟᱦᱟᱸ ᱠᱤ ᱟᱞᱮ ᱫᱚ ᱱᱤᱱᱟᱹᱜ ᱫᱤᱱ ᱞᱮ ᱵᱚᱸᱜᱟ ᱵᱩᱨᱩᱭᱟ ᱢᱮᱱᱛᱮ᱾ ᱛᱚᱛᱷᱟᱯᱤ ᱡᱩᱫᱤ ᱦᱚᱸ ᱟᱠᱚ ᱠᱚ ᱢᱚᱱᱮ ᱞᱮᱫ ᱜᱮᱭᱟ, ᱟᱠᱚ ᱠᱚ ᱪᱤᱱᱛᱟᱹᱭᱮᱫ ᱜᱮᱭᱟ, ᱟᱞᱮ ᱞᱮ ᱵᱚᱸᱜᱟ ᱵᱩᱨᱩᱭᱟ, ᱟᱠᱚ ᱠᱚ ᱵᱟᱲᱟᱭ ᱟᱠᱟᱫ ᱜᱮᱭᱟ, ᱟᱞᱮ ᱦᱚᱸᱞᱮ ᱵᱟᱲᱟᱭ ᱟᱠᱟᱫ, ᱱᱤᱱᱟᱹᱜ ᱫᱤᱱ ᱞᱮ ᱫᱤᱱ ᱟᱠᱟᱫᱼᱟ ᱢᱩᱞᱩᱜ 5 ᱢᱟᱦᱟ᱾ ᱛᱟᱯᱟᱢ ᱠᱷᱟᱹᱯᱟᱹᱨᱤ ᱠᱚ ᱦᱩᱭ ᱞᱮᱱᱟ ᱥᱮ ᱵᱟᱝ ᱟᱯᱮ ᱴᱚᱞᱟ ᱨᱮ? ᱛᱟᱯᱟᱢ ᱠᱷᱟᱹᱯᱟᱹᱨᱤ ᱫᱚ ᱵᱟᱝᱟ, ᱪᱮᱫ ᱠᱚ ᱚᱱᱠᱟ ᱛᱟᱦᱮᱱ ᱜᱮᱭᱟ ᱯᱟᱞᱮ ᱟᱠᱚᱣᱟᱜ ᱢᱚᱱᱮ ᱨᱮ ᱟᱯᱥᱳᱥ, ᱚᱱᱟ ᱡᱤᱱᱤᱥ᱾ ᱵᱟᱨ ᱦᱟᱹᱴᱤᱧ ᱠᱟᱱᱟ ᱯᱮ ᱴᱚᱞᱟ? ᱵᱟᱨ ᱦᱟᱹᱴᱤᱧ ᱟᱠᱟᱫ ᱞᱮ᱾ ᱵᱟᱨ ᱦᱟᱹᱴᱤᱧ ᱢᱚᱛᱞᱚᱵ ᱫᱚ, ᱵᱟᱨ ᱦᱟᱹᱴᱤᱧ ᱫᱚ ᱪᱟᱹᱞᱩ ᱜᱚᱫ ᱮᱱᱟ ᱯᱟᱞᱮ ᱤᱱᱟᱹ 7-8 ᱵᱚᱨᱥᱚ ᱜᱟᱱ ᱦᱩᱭᱮᱱᱟ ᱯᱟᱞᱮ ᱤᱧᱟᱹᱜ ᱧᱮᱞ ᱛᱤᱭᱳᱜ ᱫᱚ᱾ ᱚᱵᱚᱥᱥᱚ ᱵᱟᱨᱭᱟ ᱱᱟᱭᱠᱮ, ᱛᱤᱥ ᱠᱷᱚᱱᱟᱜ ᱠᱤᱱ ᱵᱟᱨᱭᱟ ᱱᱟᱭᱠᱮ? ᱵᱟᱨᱭᱟ ᱱᱟᱭᱠᱮ ᱢᱚᱛᱞᱚᱵ ᱫᱚ ᱛᱤᱱᱟᱹᱜ ᱥᱮᱨᱢᱟ ᱦᱩᱭᱱᱟ? ᱤᱱᱟᱹ ᱜᱟᱱ ᱵᱷᱤᱛᱤᱨ ᱠᱷᱚᱱ ᱜᱤᱧ ᱪᱤᱱᱛᱟᱹᱭᱟ᱾ ᱦᱳᱭ, ᱩᱱᱟᱹᱜ ᱦᱚᱸ ᱵᱟᱭ ᱦᱤᱡᱩᱜᱼᱟ, ᱛᱚᱛᱷᱟᱯᱤ ᱱᱤᱭᱟᱹ ᱞᱟᱛᱟᱨ ᱧᱚᱜ ᱨᱮᱜᱮ᱾ ᱯᱨᱚᱛᱷᱚᱢ ᱫᱚ ᱩᱱᱤ ᱜᱮ ᱢᱟᱹᱡᱷᱤ ᱦᱟᱲᱟᱢ ᱛᱟᱞᱮ ᱫᱚ, ᱤᱧ ᱫᱚ ᱜᱤᱫᱽᱨᱟᱹ ᱨᱮᱜᱮ ᱛᱟᱦᱮᱸ ᱠᱟᱱᱟ, ᱟᱡ ᱵᱟᱵᱟ, ᱤᱧ ᱫᱚ ᱜᱤᱫᱽᱨᱟᱹ ᱜᱤᱧ ᱛᱟᱦᱮᱸ ᱠᱟᱱᱟ᱾ ᱛᱚᱛᱷᱟᱯᱤ ᱟᱡ ᱵᱟᱵᱟ, ᱱᱩᱭ ᱟᱡ ᱵᱟᱵᱟ ᱱᱟ ᱪᱳᱭᱛᱚᱱ ᱟᱡ ᱵᱟᱵᱟᱭ ᱵᱚᱸᱜᱟᱭ ᱛᱟᱦᱮᱸᱫ ᱮ᱾ ᱪᱳᱭᱛᱚᱱ ᱟᱡ ᱵᱟᱵᱟᱭ ᱵᱚᱸᱜᱟ ᱵᱩᱨᱩᱭ ᱛᱟᱦᱮᱸᱫ ᱮ᱾ ᱪᱳᱭᱛᱚᱱ ᱟᱡ ᱵᱟᱵᱟᱭ ᱵᱚᱸᱜᱟ ᱵᱩᱨᱩᱭᱟ᱾ ᱩᱱᱤᱭᱟᱜ ᱧᱩᱛᱩᱢ ᱫᱚ ᱯᱟᱹᱰᱩ ᱦᱟᱲᱟᱢ ᱟᱞᱮ ᱫᱚᱞᱮ ᱢᱮᱛᱟᱭ ᱛᱟᱦᱮᱸᱫ, ᱵᱩᱡᱷᱟᱹᱣ ᱥᱮ? ᱦᱳᱭ, ᱯᱟᱹᱰᱩ ᱦᱟᱲᱟᱢ ᱞᱮ ᱢᱮᱛᱟᱭ ᱛᱟᱦᱮᱸᱫ᱾ ᱯᱟᱹᱰᱩ ᱦᱟᱲᱟᱢ ᱜᱮ ᱵᱚᱸᱜᱟ ᱵᱩᱨᱩ, ᱩᱱᱠᱩ ᱵᱚᱸᱜᱟ ᱵᱩᱨᱩ ᱴᱟᱭᱤᱢ ᱨᱮᱜᱮ ᱟᱞᱮ ᱫᱚᱞᱮ ᱡᱟᱱᱟᱢ ᱞᱮᱱᱟ᱾ ᱛᱟᱨᱯᱚᱨᱮ ᱱᱟᱹᱭ ᱫᱚ ᱟᱞᱮ ᱫᱚ ᱵᱟᱞᱮ ᱧᱮᱞ ᱟᱠᱟᱫᱮᱭᱟ ᱵᱚᱸᱜᱟ ᱵᱩᱨᱩ ᱦᱚᱸ᱾ ᱛᱟᱨᱯᱚᱨᱮ ᱪᱮᱫ ᱠᱚ ᱚᱱᱠᱟ ᱱᱮᱭᱟ ᱮᱴᱠᱮᱴᱚᱬᱮ ᱠᱚ ᱠᱷᱟᱹᱛᱤᱨ ᱜᱮ ᱱᱟᱦᱟᱜ ᱯᱟᱞᱮ ᱱᱟᱦᱟᱜ ᱱᱚᱣᱟ ᱵᱷᱤᱛᱤᱨ ᱨᱮ ᱟᱹᱠᱤᱱ ᱠᱤᱱ ᱪᱤᱠᱟᱹᱭᱮᱱᱟ ᱠᱤᱱ, ᱪᱤᱠᱟᱹ ᱟᱠᱟᱱᱟ ᱠᱤᱱ ᱵᱟᱝᱟ, ᱟᱹᱠᱤᱱ ᱫᱚ ᱠᱟᱠᱟ ᱯᱩᱛᱨᱟ ᱠᱟᱱᱟ ᱠᱤᱱ, ᱠᱟᱠᱟ ᱯᱩᱛᱨᱟ ᱠᱟᱱᱟ ᱠᱤᱱ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱢᱟᱭᱱᱟ ᱴᱩᱰᱩ᱾ ᱪᱮᱫ ᱯᱮ ᱪᱤᱠᱟᱹ ᱞᱮᱱᱟ? ᱛᱟᱯᱟᱢ ᱠᱷᱟᱹᱯᱟᱹᱨᱤ ᱦᱩᱭᱱᱟ? ᱵᱟᱝᱟ, ᱵᱟᱝ ᱦᱩᱭ ᱠᱟᱱᱟ ᱛᱟᱯᱟᱢ ᱠᱷᱟᱹᱯᱟᱹᱨᱤ᱾ ᱚᱲᱟᱜ ᱨᱮᱯᱮ ᱛᱟᱦᱮᱱ ᱠᱟᱱᱟ, ᱛᱚ ᱛᱟᱯᱟᱢ ᱠᱷᱟᱹᱯᱟᱹᱨᱤ ᱵᱟᱝ ᱦᱩᱭ ᱵᱟᱝ ᱦᱩᱭ ᱠᱟᱱᱟ᱾ ᱛᱚ ᱪᱮᱫ ᱪᱤᱠᱟᱹᱭᱮᱱ ᱛᱮ ᱱᱚᱝᱠᱟ ᱯᱮ ᱵᱟᱨ ᱦᱟᱹᱴᱤᱧ ᱮᱱᱟ? ᱟᱨ ᱛᱮᱦᱮᱧ ᱚᱸᱰᱮ 144 ᱟᱫᱚ ᱚᱱᱟ ᱵᱟᱨ ᱦᱟᱹᱴᱤᱧ ᱨᱮᱭᱟᱜ ᱢᱟᱱᱮ ᱦᱚᱸ ᱟᱹᱞᱤᱧ ᱫᱚ ᱵᱟᱹᱞᱤᱧ ᱵᱟᱲᱟᱭᱟ᱾ ᱟᱨ ᱟᱹᱞᱤᱧ ᱡᱟᱦᱟᱸ ᱛᱤᱥ ᱯᱮ ᱧᱮᱞ ᱠᱮᱜᱼᱟ? ᱢᱟᱱᱮ ᱛᱤᱥ ᱯᱮ ᱧᱮᱞ ᱠᱮᱜᱼᱟ ᱚᱸᱰᱮ 144? ᱟᱭ ᱱᱚᱣᱟ ᱟᱹᱛᱩ ᱛᱮ ᱛᱤᱥ ᱞᱤᱧ ᱦᱮᱡ ᱮᱱᱟ, ᱤᱱᱟᱹ ᱯᱚᱨᱮ ᱠᱷᱚᱡ ᱢᱟ ᱟᱹᱞᱤᱧ ᱢᱟ ᱱᱩᱭ ᱢᱟᱹᱡᱷᱤ ᱦᱟᱲᱟᱢ ᱴᱷᱮᱡ ᱜᱮᱞᱤᱧ ᱵᱚᱸᱜᱟᱭᱮᱫ᱾ ᱟᱫᱚ ᱚᱱᱠᱟ ᱫᱚ 144 ᱫᱚ ᱛᱤᱥ ᱯᱮ ᱧᱮᱞ ᱠᱮᱜᱼᱟ? ᱢᱟᱱᱮ ᱚᱸᱰᱮ ᱚ, ᱛᱤᱥᱚᱜ ᱡᱟᱦᱮᱨ ᱵᱚᱸᱜᱟ ᱛᱤᱥᱚᱜ ᱠᱚ ᱦᱤᱡᱩᱜ ᱠᱟᱱ ᱛᱟᱞᱮᱭᱟ ᱤᱱᱟᱹ ᱦᱤᱞᱳᱜ᱾ ᱛᱤᱥᱚᱜ ᱠᱚ ᱪᱟᱞᱟᱣ ᱮᱱᱟ? ᱦᱚᱞᱟ? ᱦᱚᱞᱟᱱᱚᱜ᱾ ᱪᱮᱫ ᱯᱮ ᱞᱟᱹᱭᱮᱜᱼᱟ? ᱟᱞᱮ ᱫᱚᱞᱮ ᱞᱟᱹᱭᱮᱜᱼᱟ, ᱚᱱᱟ ᱟᱨᱟᱜ ᱯᱚᱛᱠᱟ ᱠᱚᱠᱚ ᱚᱪᱚᱜ ᱢᱟ ᱟᱨ ᱵᱟᱱᱟᱨ ᱫᱚᱲᱚ ᱜᱮ ᱱᱚᱝᱠᱟ ᱵᱮᱥ ᱜᱮ, ᱢᱟᱲᱟᱝ ᱪᱮᱫ ᱞᱮᱠᱟ ᱞᱮ ᱵᱚᱸᱜᱟ ᱟᱹᱜᱩᱭᱮᱫ ᱛᱟᱦᱮᱸᱫ, ᱚᱱᱠᱟ ᱵᱮᱥ ᱜᱮᱞᱮ ᱵᱚᱸᱜᱟᱭ ᱢᱟ᱾ ᱟᱹᱞᱤᱧ ᱢᱟᱲᱚᱛᱤ ᱢᱩᱨᱢᱩ᱾ ᱪᱮᱫ ᱯᱮ ᱪᱟᱦᱟᱣᱟ ᱟᱯᱮ? ᱟᱞᱮ ᱫᱚᱞᱮ ᱵᱚᱸᱜᱟᱭ ᱢᱟ ᱵᱟᱲᱮ ᱜᱮ᱾ ᱵᱚᱸᱜᱟᱭ ᱢᱟᱞᱮ ᱵᱟᱲᱮ ᱜᱮ ᱟᱨ ᱞᱮ ᱡᱩᱫᱤ ᱯᱨᱚᱥᱟᱥᱚᱱ ᱵᱟᱠᱚ ᱵᱚᱸᱜᱟ ᱪᱟᱵᱟᱭᱟ, ᱪᱮᱫ ᱯᱮ ᱪᱤᱠᱟᱹᱭᱟ? ᱟᱫᱚ ᱟᱞᱮ ᱢᱟ ᱵᱚᱸᱜᱟ ᱪᱮᱛᱟᱱ ᱥᱮᱱ ᱜᱮ ᱟᱫᱚ ᱞᱮ ᱧᱮᱞᱟ, ᱟᱫᱚ ᱪᱮᱫ ᱞᱮ ᱪᱤᱠᱟᱹᱭᱟ? ᱟᱞᱮ ᱢᱟ ᱵᱚᱸᱜᱟ ᱯᱟᱠᱮ ᱥᱟᱨᱱᱟ ᱫᱷᱚᱨᱚᱢ ᱢᱟᱞᱟ ᱠᱟᱱᱟ, ᱡᱟᱦᱮᱨ ᱵᱚᱸᱜᱟ ᱩᱱᱤ ᱠᱟᱱ ᱜᱮ, ᱥᱟᱨᱱᱟ ᱫᱷᱚᱨᱚᱢ ᱦᱚᱸ ᱩᱱᱤ ᱠᱟᱱ ᱜᱮ, ᱟᱫᱚ ᱞᱮ ᱵᱚᱸᱜᱟᱭᱟ᱾ ᱵᱚᱸᱜᱟᱭᱟ ᱢᱟᱱᱮ ᱞᱮ ᱵᱚᱸᱜᱟᱭ ᱜᱮᱭᱟ᱾ ᱟᱫᱚ ᱵᱚᱸᱜᱟ ᱥᱟᱱᱟ ᱟᱠᱟᱫ ᱞᱮᱭᱟ ᱟᱨ ᱞᱮ ᱵᱚᱸᱜᱟᱭ ᱜᱮᱭᱟ᱾ ᱛᱮᱦᱮᱧ ᱜᱷᱩᱪᱟᱹᱣ ᱮᱱ ᱛᱟᱞᱮᱭᱟ, ᱫᱚᱢᱮ ᱞᱮ ᱟᱹᱲᱤᱥ ᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱤᱱᱤᱡ ᱩᱲᱤᱥᱥᱟ ᱯᱚᱱᱚᱛ ᱥᱩᱛᱨᱮᱛ ᱢᱟᱥᱟ ᱟᱨᱢᱤ ᱚᱨᱡᱩᱱ ᱢᱩᱨᱢᱩ ᱯᱨᱮᱥ ᱢᱤᱴ ᱮ ᱫᱚᱦᱚ ᱞᱮᱫᱟ᱾ ᱚᱱᱟ ᱯᱨᱮᱥ ᱢᱤᱴ ᱨᱮ ᱞᱟᱹᱭ ᱠᱮᱫᱟ, ᱩᱲᱤᱥᱥᱟ ᱯᱚᱱᱚᱛ ᱨᱮ ᱱᱤᱛ ᱦᱟᱹᱵᱤᱡ ᱚᱞᱪᱤᱠᱤ ᱨᱮᱱᱟᱜ ᱢᱟᱱᱚᱛ ᱵᱟᱭ ᱧᱟᱢ ᱟᱠᱟᱫᱟ᱾ ᱚᱱᱟ ᱠᱷᱟᱹᱛᱤᱨ ᱩᱲᱤᱥᱥᱟ ᱨᱮ ᱪᱮᱠᱟᱛᱮ ᱫᱚᱥᱟᱨ ᱨᱟᱡᱽᱵᱷᱟᱥᱟ ᱩᱲᱤᱥᱥᱟ ᱨᱮ ᱦᱩᱭᱩᱜᱼᱟ᱾ 27 ᱯᱷᱮᱵᱽᱨᱩᱣᱟᱨᱤ ᱠᱷᱚᱱ ᱥᱟᱭᱠᱮᱞ ᱨᱮᱞᱤ ᱫᱚᱦᱚ ᱟᱠᱟᱫᱟᱭ ᱩᱲᱤᱥᱥᱟ ᱵᱟᱫᱟᱨ ᱛᱤᱨᱤᱝ ᱠᱷᱚᱱ ᱵᱷᱩᱵᱚᱱᱮᱥᱥᱚᱨ ᱨᱟᱡᱽᱡᱚᱯᱟᱞ ᱵᱷᱚᱵᱚᱱ ᱦᱟᱹᱵᱤᱡ᱾ ᱨᱟᱡᱽᱡᱚᱯᱟᱞ ᱥᱟᱶ ᱧᱟᱯᱟᱢ ᱠᱟᱛᱮ ᱢᱤᱫ ᱫᱟᱹᱵᱤ ᱥᱟᱛᱟᱢ ᱪᱟᱞᱟᱭ ᱞᱟᱹᱜᱤᱫ, ᱚᱱᱟ ᱥᱟᱶᱛᱮ ᱟᱨ ᱪᱮᱫ ᱠᱚᱭ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱟᱹᱵᱤᱱᱟᱜ ᱩᱯᱨᱩᱢ? ᱚᱨᱡᱩᱱ ᱢᱩᱨᱢᱩ, ᱨᱟᱡᱽᱡᱚ ᱥᱟᱫᱷᱟᱨᱚᱱ ᱥᱚᱢᱯᱟᱫᱚᱠ, ᱢᱟᱥᱟ ᱟᱨᱢᱤ ᱳᱰᱤᱥᱟ᱾ ᱛᱮᱦᱮᱧ ᱯᱨᱮᱥ ᱢᱤᱴ ᱨᱮᱱᱟᱜ ᱠᱟᱨᱚᱱ ᱫᱚ ᱪᱮᱫ ᱠᱟᱱᱟ? ᱛᱮᱦᱮᱧᱟᱜ ᱯᱨᱮᱥ ᱢᱤᱴ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱹᱫᱤᱵᱟᱹᱥᱤ ᱢᱩᱞᱵᱟᱹᱥᱤ ᱠᱚ ᱛᱩᱞᱩᱡ ᱱᱚᱰᱮᱱᱤᱡ ᱯᱚᱱᱚᱛ ᱥᱚᱨᱠᱟᱨ ᱫᱤᱱᱟᱹᱢ ᱜᱮ ᱞᱮᱛᱟᱲ ᱜᱮ ᱚᱵᱚᱦᱮᱲᱟ ᱟᱹᱜᱩ ᱟᱠᱟᱫᱼᱟᱭ᱾ ᱵᱟᱨᱚᱢᱵᱟᱨ ᱫᱟᱹᱵᱤ ᱟᱱᱫᱳᱞᱚᱱ ᱠᱟᱞᱠᱟᱞᱟ ᱛᱩᱞᱩᱡ ᱨᱮᱦᱚᱸ ᱪᱮᱫ ᱦᱚᱸ ᱵᱟᱭ ᱢᱮᱫ ᱞᱩᱛᱩᱨᱟᱜ ᱠᱟᱱ ᱠᱷᱟᱹᱛᱤᱨ ᱜᱟᱯᱟ ᱛᱤᱨᱤᱝ ᱠᱷᱚᱱ ᱵᱷᱩᱵᱽᱱᱮᱥᱚᱨ ᱨᱟᱡᱽᱵᱷᱚᱵᱚᱱ ᱛᱮ ᱟᱹᱫᱤᱵᱟᱹᱥᱤ ᱢᱩᱞᱵᱟᱹᱥᱤ ᱥᱣᱟᱵᱷᱤᱢᱟᱱ ᱡᱟᱛᱨᱟ ᱞᱮ ᱮᱦᱚᱵᱮᱜᱼᱟ᱾ ᱱᱚᱣᱟ ᱨᱮᱱᱟᱜ ᱫᱟᱹᱵᱤ ᱠᱚ ᱪᱮᱫ ᱛᱟᱦᱮᱸ ᱠᱟᱱ ᱛᱟᱯᱮᱭᱟ? ᱱᱚᱣᱟ ᱨᱮᱱᱟᱜ ᱫᱟᱹᱵᱤ ᱫᱚ 2003 ᱥᱟᱞ ᱨᱮ ᱥᱟᱱᱛᱟᱲᱤ ᱵᱷᱟᱥᱟ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱥᱮᱞᱮᱫ ᱮᱱᱟ, ᱢᱮᱱᱠᱷᱟᱱ ᱳᱰᱤᱥᱟ ᱥᱚᱨᱠᱟᱨ ᱱᱤᱛ ᱫᱷᱟᱹᱵᱤᱡ ᱦᱚᱸ ᱥᱟᱱᱛᱟᱲᱤ ᱵᱷᱟᱥᱟ ᱚᱠᱛᱚ ᱡᱟᱹᱱᱤ ᱢᱟᱹᱱ ᱵᱟᱭ ᱮᱢ ᱫᱟᱲᱮ ᱟᱠᱟᱫᱮᱭᱟ᱾ ᱟᱨ ᱛᱮᱦᱮᱧ ᱳᱰᱤᱥᱟ ᱨᱮᱱᱟᱜ ᱩᱛᱛᱚᱨ ᱯᱚᱥᱪᱤᱢ ᱳᱰᱤᱥᱟ ᱨᱮ ᱥᱟᱱᱛᱟᱲ ᱦᱚ ᱢᱩᱱᱰᱟᱹᱨᱤ ᱵᱷᱟᱥᱟ ᱛᱮ ᱟᱹᱰᱤ ᱟᱭᱢᱟ ᱦᱚᱲ ᱠᱚ ᱨᱚᱲ ᱠᱟᱱᱟ ᱟᱨ ᱵᱮᱵᱷᱟᱨ ᱦᱚᱸᱠᱚ ᱵᱮᱵᱷᱟᱨᱮᱜᱼᱟ, ᱢᱮᱱᱠᱷᱟᱱ ᱱᱩᱠᱩᱣᱟᱜ ᱥᱚᱝᱠᱷᱭᱟ ᱛᱩᱞᱚᱱᱟ ᱨᱮ ᱠᱚᱢ ᱢᱮᱱᱟᱜ ᱦᱤᱱᱫᱤ, ᱩᱨᱫᱩ, ᱵᱚᱝᱲᱟ ᱠᱚ, ᱱᱚᱣᱟ ᱠᱚ ᱵᱷᱟᱥᱟ ᱠᱚ ᱢᱟᱹᱱ ᱮ ᱮᱢ ᱟᱠᱟᱫᱼᱟ, ᱢᱮᱱᱠᱷᱟᱱ ᱱᱚᱣᱟ ᱟᱵᱚᱣᱟᱜ ᱟᱹᱫᱤᱵᱟᱹᱥᱤ ᱵᱷᱟᱥᱟ ᱱᱤᱛ ᱫᱷᱟᱹᱵᱤᱡ ᱢᱟᱹᱱ ᱵᱟᱭ ᱮᱢ ᱟᱠᱟᱫᱼᱟ᱾ ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱦᱚᱲ ᱵᱟᱹᱱᱩᱜ ᱠᱚᱣᱟ, ᱢᱮᱱᱠᱷᱟᱱ ᱟᱠᱚᱣᱟᱜ ᱫᱚ ᱵᱷᱮᱜᱟᱨ ᱛᱮ ᱥᱠᱩᱞ ᱢᱮᱱᱟᱜᱼᱟ, ᱵᱷᱮᱜᱟᱨ ᱛᱮ ᱠᱚᱞᱮᱡᱽ ᱢᱮᱱᱟᱜᱼᱟ᱾ ᱛᱮᱦᱮᱧ ᱥᱚᱝᱥᱠᱨᱤᱛ ᱨᱮᱱᱟᱜ ᱛᱤᱱᱟᱹᱜ ᱦᱚᱲ ᱥᱚᱝᱥᱠᱨᱤᱛ ᱛᱮᱠᱚ ᱨᱚᱲ ᱠᱟᱱᱟ? ᱛᱮᱦᱮᱧ ᱥᱚᱝᱥᱠᱨᱤᱛ ᱛᱮ ᱛᱤᱱᱟᱹᱜ ᱦᱚᱲ ᱠᱚ ᱨᱚᱲ ᱠᱟᱱᱟ? ᱛᱮᱦᱮᱧ ᱱᱚᱣᱟ ᱢᱚᱭᱩᱨᱵᱷᱚᱸᱡᱽ ᱨᱮ ᱛᱤᱱᱟᱹᱜ ᱦᱚᱲ ᱩᱨᱫᱩ ᱛᱮᱠᱚ ᱨᱚᱲ ᱠᱟᱱᱟ? ᱛᱮᱦᱮᱧ ᱢᱚᱭᱩᱨᱵᱷᱚᱸᱡᱽ ᱨᱮᱱ ᱦᱚᱲ ᱛᱤᱱᱟᱹᱜ ᱦᱚᱲ ᱵᱟᱝᱞᱟ ᱛᱮᱠᱚ ᱨᱚᱲ ᱠᱟᱱᱟ? ᱢᱮᱱᱠᱷᱟᱱ ᱛᱮᱦᱮᱧ ᱩᱱᱠᱩᱣᱟᱜ ᱵᱷᱟᱥᱟ ᱞᱟᱹᱜᱤᱫ ᱛᱮ ᱳᱰᱤᱥᱟ ᱥᱚᱨᱠᱟᱨ ᱥᱚᱛᱚᱱᱛᱨᱚ ᱥᱠᱩᱞᱮ ᱵᱮᱱᱟᱣ ᱟᱠᱟᱫᱼᱟ, ᱠᱚᱞᱮᱡᱮ ᱵᱮᱱᱟᱣ ᱟᱠᱟᱫᱼᱟ᱾ ᱟᱨ ᱪᱮᱫ ᱠᱚ ᱫᱟᱹᱵᱤ ᱛᱟᱦᱮᱸ ᱠᱟᱱᱟ? ᱥᱚᱝᱵᱤᱫᱷᱟᱱ ᱨᱮ ᱫᱷᱟᱨᱟ ᱢᱮᱱᱟᱜᱼᱟ 345 ᱤᱫᱤ ᱠᱟᱛᱮ, ᱨᱟᱡᱽᱡᱚ ᱵᱤᱫᱷᱟᱱ ᱥᱚᱵᱷᱟ ᱱᱤᱭᱚᱢᱟᱵᱚᱞᱤ ᱯᱨᱚᱥᱛᱩᱛ ᱠᱟᱛᱮ ᱟᱡ ᱵᱷᱟᱥᱟ ᱢᱤᱫᱴᱤᱡ ᱥᱚᱨᱠᱟᱨᱤ ᱠᱟᱨᱡᱟᱞᱚᱭ ᱨᱮ ᱞᱟᱹᱜᱩ ᱫᱟᱲᱮᱭᱟᱜᱼᱟᱭ ᱟᱨ ᱫᱤᱛᱤᱭᱚ ᱨᱟᱡᱽᱵᱷᱟᱥᱟ ᱞᱮᱠᱟᱛᱮ ᱦᱚᱸ ᱢᱟᱹᱱ ᱮ ᱮᱢ ᱫᱟᱲᱮᱭᱟᱜᱼᱟ᱾ ᱱᱚᱣᱟ ᱢᱟᱲᱟᱝ ᱨᱮ ᱧᱮᱞᱚᱜ ᱠᱟᱱ ᱛᱟᱦᱮᱸᱫ ᱢᱚᱭᱩᱨᱵᱷᱚᱸᱡᱽ ᱥᱴᱮᱴ ᱵᱚᱱ ᱠᱷᱚᱡᱚᱜ ᱠᱟᱱᱟ, ᱛᱚ ᱱᱚᱣᱟ ᱵᱷᱟᱥᱟ ᱫᱚ ᱠᱷᱟᱹᱞᱤ ᱢᱚᱭᱩᱨᱵᱷᱚᱸᱡᱽ ᱵᱟᱠᱷᱨᱟ ᱠᱚ ᱠᱷᱚᱡᱚᱜ ᱠᱟᱱᱟ ᱛᱚ? ᱵᱟᱝᱟ, ᱱᱚᱣᱟ ᱫᱚ ᱳᱰᱤᱥᱟ ᱨᱮᱞᱮ ᱫᱟᱹᱵᱤᱭᱮᱜᱼᱟ, ᱳᱰᱤᱥᱟ ᱥᱚᱨᱠᱟᱨ ᱴᱷᱮᱱ ᱞᱮ ᱫᱟᱹᱵᱤᱭᱮᱜᱼᱟ᱾ ᱳᱰᱤᱥᱟ ᱨᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱟᱹᱫᱤᱵᱟᱹᱥᱤ ᱵᱚᱦᱩᱲ ᱡᱤᱞᱟ ᱢᱮᱱᱟᱜ ᱠᱚᱣᱟ᱾ ᱛᱮᱦᱮᱧ ᱩᱛᱛᱚᱨ ᱠᱷᱚᱱ ᱯᱚᱥᱪᱤᱢ ᱫᱷᱟᱹᱵᱤᱡ ᱟᱹᱫᱤᱵᱟᱹᱥᱤ ᱦᱚᱲ ᱠᱚ ᱯᱟᱥᱱᱟᱣ ᱟᱠᱟᱱᱟ᱾ ᱩᱱᱠᱩ ᱞᱟᱹᱜᱤᱫ ᱛᱮ ᱱᱚᱣᱟ ᱫᱟᱹᱵᱤ ᱫᱚ ᱠᱷᱟᱹᱞᱤ ᱢᱚᱭᱩᱨᱵᱷᱚᱸᱡᱽ ᱞᱟᱹᱜᱤᱫ ᱛᱮᱫᱚ ᱵᱟᱝ, ᱢᱚᱭᱩᱨᱵᱷᱚᱸᱡᱽ ᱫᱚ ᱟᱞᱮ ᱫᱚ ᱥᱚᱛᱚᱱᱛᱨᱚ ᱨᱟᱡᱽᱡᱚ ᱞᱮᱠᱟ ᱛᱮᱞᱮ ᱠᱷᱚᱡᱚᱜ ᱠᱟᱱᱟ᱾ ᱛᱚ ᱱᱚᱣᱟ ᱪᱮᱫᱟᱜ ᱵᱟᱝ ᱦᱩᱭᱩᱜ ᱨᱮᱱᱟᱜ ᱠᱟᱨᱚᱱ ᱪᱮᱫ ᱠᱟᱱᱟ? ᱢᱟᱱᱮ ᱫᱤᱥᱚᱢ ᱯᱷᱩᱨᱜᱟᱹᱞ ᱠᱟᱛᱮ 76 ᱥᱟᱞ ᱦᱩᱭᱱᱟ, ᱪᱮᱫᱟᱜ ᱢᱟᱹᱱ ᱥᱚᱱᱢᱟᱱ ᱪᱮᱫᱟᱜ ᱵᱟᱭ ᱮᱢᱚᱜ ᱠᱟᱱᱟ ᱢᱚᱭᱩᱨᱵᱷᱚᱸᱡᱽ ᱨᱮ ᱥᱟᱱᱛᱟᱲ ᱠᱚ? ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱚᱸᱰᱮ ᱦᱚᱸ ᱱᱤᱛ ᱫᱷᱟᱹᱵᱤᱡ ᱟᱹᱫᱤᱵᱟᱹᱥᱤ ᱠᱚᱛᱮ ᱫᱚ ᱚᱞ ᱯᱟᱲᱦᱟᱣ ᱫᱚ ᱵᱟᱝ ᱦᱩᱭᱩᱜ ᱠᱟᱱᱟ᱾ ᱠᱮᱱᱫᱨᱚ ᱥᱚᱨᱠᱟᱨ ᱢᱟᱹᱱ ᱮ ᱮᱢ ᱠᱮᱜᱼᱟ, ᱩᱱᱤ ᱦᱚᱸ ᱛᱟᱭᱚᱢ ᱱᱚᱣᱟ ᱵᱷᱟᱥᱟ ᱨᱮᱱᱟᱜ ᱪᱮᱫ ᱞᱮᱠᱟᱨᱮ ᱵᱤᱠᱟᱥ ᱦᱩᱭᱩᱜᱼᱟ, ᱚᱱᱟ ᱨᱮᱱᱟᱜ ᱫᱚ ᱪᱮᱫ ᱵᱮᱵᱚᱥᱛᱷᱟ ᱦᱚᱸ ᱵᱟᱭ ᱫᱚᱦᱚ ᱞᱟᱜᱼᱟ᱾ ᱮᱲᱮᱭᱮᱫ ᱵᱚᱱᱟᱭ᱾ ᱛᱮᱦᱮᱧ MLE scheme ᱮ ᱩᱰᱩᱠ ᱠᱮᱜᱼᱟ, MLE ᱵᱚᱦᱩᱵᱷᱟᱥᱤ ᱥᱤᱠᱠᱷᱚᱠ ᱠᱚ, ᱛᱟᱨᱯᱚᱨᱮ SDC ᱟᱹᱜᱩ ᱠᱮᱜᱼᱟᱭ, ᱵᱤᱵᱷᱤᱱᱱᱚ ᱤᱭᱟᱹᱭᱟ, ᱵᱟᱨᱚᱢᱵᱟᱨ ᱱᱩᱭ ᱟᱵᱚᱭ ᱮᱲᱮᱭᱮᱫ ᱵᱚᱱᱟ, ᱠᱤᱱᱛᱩ ᱟᱵᱚᱣᱟᱜ ᱵᱤᱠᱟᱥ ᱞᱟᱹᱜᱤᱫ ᱫᱚ ᱪᱮᱫ ᱛᱮᱫ ᱦᱚᱸ ᱵᱟᱭ ᱠᱟᱹᱢᱤ ᱠᱟᱱᱟ᱾ ᱟᱨ ᱡᱩᱫᱤ ᱟᱵᱚ ᱫᱤᱛᱤᱭᱚ ᱨᱟᱡᱽᱡᱚ ᱵᱷᱟᱥᱟ ᱞᱟᱹᱜᱩᱜᱼᱟ, ᱮᱱᱠᱷᱟᱱ ᱵᱤᱵᱷᱤᱱᱱᱚ ᱡᱟᱭᱜᱟ ᱨᱮ ᱟᱵᱚᱣᱟᱜ ᱥᱚᱛᱚᱱᱛᱨᱚ ᱰᱤᱯᱟᱨᱴᱢᱮᱱᱴ ᱠᱷᱩᱞᱟᱹᱜᱼᱟ ᱚᱞ ᱯᱟᱲᱦᱟᱣ ᱞᱟᱹᱜᱤᱫ᱾ ᱛᱟᱨᱯᱚᱨᱮ ᱠᱟᱨᱡᱟᱞᱚᱭ ᱠᱚᱨᱮ ᱦᱚᱸ ᱟᱵᱚᱨᱮᱱ ᱦᱚᱲ ᱠᱚ ᱱᱤᱡᱩᱠᱛᱤ ᱠᱚ ᱧᱟᱢᱟ, ᱟᱵᱚᱣᱟᱜ ᱵᱷᱟᱥᱟ ᱛᱮ ᱟᱵᱚ ᱵᱚᱱ ᱮᱯᱞᱤᱠᱮᱥᱚᱱ ᱠᱚᱵᱚᱱ ᱮᱢ ᱫᱟᱲᱮᱭᱟᱜᱼᱟ, ᱠᱳᱨᱴ ᱠᱩᱪᱨᱤ ᱨᱮᱵᱚᱱ ᱨᱚᱲ ᱫᱟᱲᱮᱭᱟᱜᱼᱟ᱾ ᱱᱚᱝᱠᱟ ᱜᱮ ᱵᱤᱵᱷᱤᱱᱱᱚ ᱡᱟᱭᱜᱟ ᱨᱮ ᱟᱵᱚᱣᱟᱜ ᱚᱞᱪᱤᱠᱤ ᱦᱩᱭᱮᱱ ᱟᱨ ᱢᱩᱱᱰᱟᱨᱤ ᱵᱟᱬᱤ ᱦᱩᱭᱮᱱ, ᱵᱤᱵᱷᱤᱱᱱᱚ ᱟᱵᱚᱣᱟᱜ ᱞᱤᱯᱤ ᱠᱚᱛᱮ ᱚᱞ ᱦᱚᱸ ᱦᱩᱭ ᱫᱟᱲᱮᱭᱟᱜᱼᱟ᱾ ᱯᱷᱟᱭᱫᱟ ᱫᱚ ᱟᱵᱚᱨᱮᱱ ᱦᱚᱲ ᱠᱚ ᱱᱤᱡᱩᱠᱛᱤ ᱠᱚ ᱧᱟᱢᱟ, ᱵᱤᱵᱷᱤᱱᱱᱚ ᱡᱟᱭᱜᱟ ᱨᱮ ᱱᱤᱡᱩᱠᱛᱤ ᱠᱚ ᱧᱟᱢᱟ᱾ ᱛᱟᱨ ᱟᱵᱚ ᱪᱮᱫ, ᱟᱵᱚ ᱥᱟᱱᱛᱟᱲ ᱦᱚᱲ ᱟᱵᱚᱣᱟᱜ ᱵᱷᱟᱥᱟ ᱦᱩᱭᱩᱜ ᱠᱟᱱᱟ, ᱢᱟᱛᱨᱩᱵᱷᱟᱥᱟ ᱦᱩᱭᱩᱜ ᱠᱟᱱᱟ, ᱡᱟᱱᱟᱢ ᱟᱲᱟᱝ ᱦᱩᱭᱩᱜ ᱠᱟᱱᱟ ᱥᱟᱱᱛᱟᱲ, ᱮᱴᱟᱜ ᱠᱚᱣᱟᱜ ᱢᱩᱸᱰᱟᱹ, ᱮᱴᱟᱜ ᱠᱚᱣᱟᱜ ᱞᱟᱲᱠᱟ᱾ ᱚᱱᱠᱟᱜᱮ ᱱᱤᱛᱚᱜ ᱱᱚᱰᱮ ᱟᱵᱚ ᱵᱤᱵᱷᱤᱱᱱᱚ ᱦᱚᱲ ᱱᱤᱛ ᱫᱷᱟᱹᱵᱤᱡ ᱵᱟᱠᱚ ᱵᱟᱲᱟᱭᱟ᱾ ᱱᱚᱣᱟ ᱟᱵᱚᱭᱤᱡ ᱨᱟᱥᱴᱨᱚᱯᱚᱛᱤ ᱦᱩᱭᱮᱱ ᱛᱟᱭᱚᱢ ᱵᱷᱩᱵᱽᱱᱮᱥᱚᱨ ᱡᱚᱠᱷᱚᱱᱮ ᱦᱮᱡ ᱮᱱᱟ, ᱟᱹᱰᱤ ᱢᱟᱨᱟᱝ ᱠᱟᱛᱷᱟ ᱠᱤᱱ ᱫᱚᱦᱚ ᱞᱮᱫᱼᱟ᱾ ᱟᱹᱠᱤᱱ ᱠᱤᱱ ᱞᱟᱹᱭ ᱞᱮᱫᱼᱟ, ᱟᱵᱚᱨᱮᱱ ᱦᱚᱲ, ᱟᱹᱫᱤᱵᱟᱹᱥᱤ ᱦᱚᱲ ᱜᱮ ᱥᱟᱸᱜᱮ ᱡᱮᱞ ᱠᱚᱨᱮ ᱢᱮᱱᱟᱜ ᱠᱚᱣᱟ᱾ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱨᱮᱱ ᱦᱚᱲ, ᱟᱹᱰᱤᱜᱟᱱ ᱱᱤᱨᱤᱦᱚ ᱦᱚᱲ, ᱟᱹᱫᱤᱵᱟᱹᱥᱤ ᱦᱚᱲ, ᱨᱮᱸᱜᱮᱡ ᱦᱚᱲ, ᱵᱚᱭᱚᱥᱠᱚ ᱦᱚᱲ ᱠᱚᱫᱚ ᱮᱴᱟᱜ ᱵᱷᱟᱥᱟ ᱛᱮᱫᱚ ᱨᱚᱲ ᱵᱟᱠᱚ ᱵᱟᱲᱟᱭᱟ᱾ ᱮᱱᱠᱷᱟᱱ ᱟᱠᱚ ᱩᱱᱠᱩ ᱥᱟᱱᱛᱟᱲ ᱵᱷᱟᱥᱟ ᱛᱮ ᱨᱚᱲ ᱫᱟᱣ ᱵᱟᱠᱚ ᱧᱟᱢᱮᱫᱼᱟ, ᱟᱠᱚᱣᱟᱜ ᱡᱟᱦᱟᱸ ᱤᱭᱟᱹ ᱵᱟᱠᱚ ᱩᱯᱚᱥᱛᱷᱟᱯᱚᱱ ᱫᱟᱲᱮᱭᱟᱜ ᱠᱟᱱᱟ᱾ ᱚᱱᱠᱟ ᱠᱷᱟᱹᱛᱤᱨ ᱵᱤᱵᱷᱤᱱᱱᱚ ᱦᱚᱲ ᱱᱤᱛ ᱫᱷᱟᱹᱵᱤᱡ ᱦᱚᱸ ᱡᱮᱞ ᱨᱮ ᱢᱮᱱᱟᱜ ᱠᱚᱣᱟ, ᱟᱠᱚᱣᱟᱜ ᱵᱷᱟᱥᱟ ᱛᱮ ᱵᱟᱠᱚ ᱨᱚᱲ ᱫᱟᱲᱮᱭᱟᱜ ᱠᱟᱱᱟ, ᱩᱲᱤᱭᱟᱹ ᱛᱮ ᱵᱟᱠᱚ ᱵᱟᱲᱟᱭᱟ, ᱩᱲᱤᱭᱟᱹ ᱨᱚᱲ, ᱮᱴᱟᱜ ᱵᱷᱟᱥᱟ ᱵᱟᱠᱚ ᱵᱟᱲᱟᱭᱟ᱾ ᱱᱚᱣᱟ ᱫᱟᱹᱵᱤ ᱠᱚ ᱤᱫᱤ ᱠᱟᱛᱮ ᱫᱚ ᱚᱠᱚᱭ ᱱᱟᱦᱟᱜ ᱯᱮ ᱮᱢᱟᱭᱟ ᱱᱚᱣᱟ ᱫᱟᱹᱵᱤ ᱠᱚ? ᱱᱚᱣᱟ ᱫᱟᱹᱵᱤ ᱫᱚ ᱨᱟᱡᱽᱡᱚᱯᱟᱞ ᱮᱢ ᱦᱩᱭᱩᱜᱼᱟ, ᱡᱮᱦᱮᱛᱩ ᱢᱚᱭᱩᱨᱵᱷᱚᱸᱡᱽ ᱫᱚ ᱢᱤᱫᱴᱤᱡ ᱥᱤᱰᱩᱞ ᱮᱨᱤᱭᱟ ᱠᱟᱱᱟ᱾ ᱥᱤᱰᱩᱞ ᱮᱨᱤᱭᱟ ᱨᱤᱱᱤᱡ ᱢᱩᱠᱷᱤᱭᱟᱹ ᱫᱚ ᱦᱩᱭᱩᱜ ᱠᱟᱱᱟ ᱨᱟᱡᱽᱡᱚᱯᱟᱞ᱾ ᱟᱨ ᱦᱟᱸᱰᱮ ᱨᱟᱥᱴᱨᱚᱯᱚᱛᱤ᱾ ᱚᱱᱟ ᱠᱷᱟᱹᱛᱤᱨ ᱟᱞᱮ ᱫᱚ ᱨᱟᱡᱽᱡᱚᱯᱟᱞ ᱜᱮᱞᱮ ᱮᱢᱟᱭᱟ, ᱚᱱᱟ ᱞᱮ ᱴᱷᱟᱹᱣᱠᱟᱹ ᱟᱠᱟᱫᱼᱟ᱾ ᱟᱨ ᱱᱚᱣᱟ ᱵᱟᱨ ᱫᱚᱯᱷᱟ ᱫᱟᱹᱵᱤ ᱥᱟᱠᱟᱢ ᱪᱟᱞᱟᱣ ᱠᱟᱛᱮ ᱞᱮ ᱮᱢᱟᱭᱟ᱾ ᱱᱚᱝᱠᱟᱱᱟᱜ ᱫᱟᱹᱵᱤ ᱟᱹᱰᱤ ᱟᱭᱢᱟ ᱜᱟᱱ ᱧᱮᱞᱚᱜ ᱠᱟᱱᱟ, ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱢᱤᱫᱴᱤᱡ ᱦᱚᱸ ᱫᱟᱹᱵᱤ ᱵᱟᱭ ᱯᱷᱩᱞᱯᱷᱤᱞ ᱟᱠᱟᱫᱟ᱾ ᱪᱮᱫ ᱵᱮᱱ ᱞᱟᱹᱭᱟ? ᱥᱚᱨᱠᱟᱨ ᱵᱟᱨᱚᱢᱵᱟᱨ ᱱᱚᱣᱟ ᱢᱚᱭᱩᱨᱵᱷᱚᱸᱡᱽ ᱯᱨᱚᱛᱤ ᱟᱡᱟᱜ ᱢᱟᱱᱮ ᱵᱷᱟᱵᱽᱱᱟ ᱫᱚ ᱟᱹᱰᱤ ᱠᱷᱟᱨᱟᱯ ᱜᱮᱛᱟᱭᱟ᱾ ᱱᱚᱰᱮ ᱨᱟᱡᱽᱱᱤᱛᱤ ᱠᱷᱮᱛᱨᱚ ᱨᱮ ᱡᱩᱫᱤ ᱵᱚᱱ ᱧᱮᱞᱟ, ᱨᱟᱡᱽᱱᱤᱛᱤ ᱠᱷᱮᱛᱨᱚ ᱨᱮ ᱱᱚᱰᱮᱱ ᱠᱚ MLA MP ᱠᱚ ᱜᱩᱯᱤ ᱞᱟᱹᱜᱤᱫ ᱱᱚᱰᱮᱱ ᱠᱚ ᱥᱚᱛᱚᱱᱛᱨᱚ, ᱦᱟᱱᱛᱮ ᱯᱚᱥᱪᱤᱢ ᱳᱰᱤᱥᱟ ᱨᱮᱱ ᱥᱚᱛᱚᱱᱛᱨᱚ ᱱᱮᱛᱟ ᱱᱚᱰᱮ ᱵᱷᱮᱡᱟᱭᱮᱫ ᱠᱚᱣᱟᱭ᱾ ᱟᱨ ᱱᱚᱣᱟ ᱯᱟᱨᱟᱵᱽ ᱯᱩᱱᱟᱹᱭ ᱠᱟᱛᱷᱟ ᱠᱚᱵᱚᱱ ᱧᱮᱞᱟ, ᱟᱠᱚᱣᱟᱜ ᱜᱮ ᱢᱟᱱᱟᱣ ᱞᱟᱹᱜᱤᱫ ᱠᱚ ᱵᱟᱫᱽᱫᱷᱚᱭᱮᱫ ᱵᱚᱱᱟ᱾ ᱟᱨ ᱟᱹᱫᱤᱵᱟᱹᱥᱤ ᱫᱚ ᱥᱚᱵᱩ ᱵᱮᱲᱮ ᱠᱚ ᱮᱲᱮ ᱟᱹᱜᱩᱭᱮᱫ ᱵᱚᱱᱟ᱾ ᱟᱨ ᱟᱵᱚᱨᱮᱱ ᱱᱮᱛᱟ ᱢᱚᱱᱛᱨᱤ ᱠᱚ ᱟᱠᱚᱣᱟᱜ ᱠᱚᱱᱴᱨᱳᱞ ᱨᱮᱠᱚ ᱦᱤᱡᱩᱜ ᱢᱟ, ᱚᱱᱟ ᱠᱷᱟᱹᱛᱤᱨ ᱚᱸᱰᱮᱱ ᱠᱚ ᱦᱚᱲ ᱱᱚᱰᱮ ᱱᱤᱡᱩᱠᱛᱤᱭᱮᱫ ᱠᱚᱣᱟᱭ᱾ ᱟᱨ ᱛᱮᱦᱮᱧ ᱢᱚᱭᱩᱨᱵᱷᱚᱸᱡᱽ ᱨᱮ ᱪᱟᱹᱠᱨᱤ ᱠᱷᱮᱛᱨᱚ ᱨᱮᱦᱚᱸ ᱡᱷᱚᱛᱚ ᱮᱴᱟᱜ ᱡᱮᱞᱟ ᱨᱮᱱ ᱦᱚᱲ ᱜᱮᱠᱚ ᱯᱮᱨᱮᱡ ᱪᱟᱵᱟ ᱟᱠᱟᱱᱟ᱾ ᱛᱤᱱᱟᱹᱜ ᱫᱤᱱ ᱵᱷᱤᱛᱤᱨ ᱟᱯᱮ ᱫᱟᱹᱵᱤ ᱯᱮ ᱠᱷᱚᱡᱚᱜ ᱠᱟᱱᱟ? ᱱᱚᱣᱟ ᱫᱟᱹᱵᱤ, ᱱᱚᱣᱟ 2024 ᱤᱞᱮᱠᱥᱚᱱ ᱢᱟᱲᱟᱝ ᱨᱮ ᱥᱚᱨᱠᱟᱨᱮ ᱜᱷᱳᱥᱚᱱᱟᱭ ᱢᱟ, ᱟᱞᱮᱭᱟᱜ ᱫᱟᱹᱵᱤ ᱯᱩᱨᱚᱱ ᱢᱟᱭ, ᱟᱨ ᱵᱟᱠᱷᱟᱱ ᱟᱹᱰᱤ ᱵᱮᱯᱚᱠ ᱟᱱᱫᱳᱞᱚᱱ ᱦᱩᱭᱩᱜᱼᱟ᱾ ᱟᱨ ᱱᱚᱣᱟ ᱨᱮᱱᱟᱜ ᱡᱚᱵᱟᱵ ᱱᱚᱣᱟ ᱦᱤᱡᱩᱜ ᱠᱟᱱ ᱤᱞᱮᱠᱥᱚᱱ ᱨᱮ ᱱᱚᱰᱮᱱᱤᱡ ᱨᱟᱡᱽᱡᱚ ᱥᱚᱨᱠᱟᱨ ᱞᱮ ᱮᱢᱟᱭᱟ᱾ ᱢᱩᱪᱟᱹᱫ ᱨᱮ ᱪᱮᱫ ᱵᱮᱱ ᱞᱟᱹᱭᱟ? ᱢᱩᱪᱟᱹᱫ ᱨᱮ ᱱᱤᱱᱟᱹᱜ ᱤᱧ ᱞᱟᱹᱭᱟ ᱡᱮ ᱨᱟᱡᱽᱡᱚ ᱥᱚᱨᱠᱟᱨ ᱱᱚᱣᱟ ᱟᱹᱫᱤᱵᱟᱹᱥᱤ ᱠᱚ ᱛᱩᱞᱩᱡ ᱡᱟᱦᱟᱸ ᱚᱵᱚᱦᱮᱲᱟᱭ ᱪᱟᱹᱞᱩᱭᱮᱫᱼᱟ, ᱵᱟᱨᱚᱢᱵᱟᱨ ᱮᱲᱮᱭᱮᱫ ᱠᱚᱣᱟ, ᱱᱚᱣᱟ ᱮᱲᱮ ᱡᱤᱱᱤ ᱢᱩᱪᱟᱹᱫ ᱢᱟᱭ, ᱟᱨ ᱵᱟᱠᱷᱟᱱ ᱟᱜᱟᱢ ᱫᱤᱱ ᱨᱮ ᱱᱚᱣᱟ ᱨᱮᱱᱟᱜ ᱯᱚᱨᱤᱬᱟᱢ ᱟᱹᱰᱤ ᱵᱷᱚᱭᱚᱝᱠᱚᱨ ᱦᱩᱭᱩᱜᱼᱟ ᱟᱨ ᱡᱚᱵᱟᱵ ᱦᱚᱸ ᱟᱹᱰᱤ ᱵᱷᱟᱹᱜᱤ ᱛᱮᱜᱮ ᱧᱟᱢᱟ ᱱᱩᱭ ᱥᱚᱨᱠᱟᱨ, ᱟᱹᱫᱤᱵᱟᱹᱥᱤ ᱦᱚᱲ ᱠᱚᱠᱚ ᱜᱟᱹᱫᱤ ᱠᱷᱚᱱ ᱠᱚ ᱪᱟᱯᱟᱫ᱾ ᱟᱹᱞᱤᱧᱟᱜ ᱩᱯᱨᱩᱢ ᱦᱩᱭᱩᱜ ᱠᱟᱱᱟ ᱢᱩᱠᱮᱥ ᱢᱟᱨᱟᱱᱰᱤ, ᱡᱤᱞᱟ ᱥᱚᱵᱷᱟᱯᱚᱛᱤ, ᱢᱚᱭᱩᱨᱵᱷᱚᱸᱡᱽ ᱰᱤᱥᱴᱨᱤᱠᱴ ᱨᱮ ᱦᱟᱸᱜ ᱟᱹᱞᱤᱧ ᱢᱮᱱᱟᱜ ᱞᱤᱧᱟ᱾ ᱚᱨᱡᱩᱱ ᱢᱩᱨᱢᱩ ᱥᱟᱞᱟᱜ ᱛᱤᱱᱟᱹᱜ ᱦᱚᱲ ᱥᱟᱭᱠᱮᱞ ᱛᱮᱯᱮ ᱪᱟᱞᱟᱜ ᱠᱟᱱᱟ? ᱚᱨᱡᱩᱱ ᱢᱩᱨᱢᱩ ᱥᱟᱞᱟᱜ ᱪᱟᱞᱟᱜ ᱠᱟᱱᱟ ᱠᱚ ᱟᱨ ᱨᱮᱱ ᱠᱚᱲᱟ ᱠᱚ, 50 ᱡᱚᱱ ᱜᱟᱱ ᱠᱚᱲᱟ ᱱᱟᱦᱟᱜ ᱠᱚ ᱥᱟᱭᱠᱮᱞ ᱡᱟᱛᱨᱟᱭᱟ᱾ ᱟᱨ ᱚᱱᱟ ᱥᱟᱶᱛᱮ ᱡᱟᱦᱟᱸ ᱡᱟᱦᱟᱸ ᱡᱟᱭᱜᱟ ᱨᱮ ᱟᱵᱚᱨᱤᱱ, ᱛᱤᱨᱤᱝ ᱠᱷᱚᱱ ᱱᱟᱦᱟᱜ ᱮᱦᱚᱵ ᱦᱩᱭᱩᱜ ᱠᱟᱱᱟ, ᱚᱱᱟ ᱯᱚᱨᱮ ᱨᱟᱭᱨᱚᱝᱯᱩᱨ ᱨᱮ ᱱᱟᱦᱟᱜ ᱡᱟᱦᱟᱸ ᱠᱚᱲᱟ ᱢᱮᱱᱟᱜ ᱠᱚᱣᱟ, ᱩᱱᱠᱩ ᱠᱚ ᱡᱩᱲᱟᱹᱣ ᱤᱫᱤᱜᱼᱟ ᱱᱟᱦᱟᱜ᱾ ᱟᱵᱚ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱡᱟᱭᱜᱟ, ᱵᱟᱨᱤᱯᱚᱫᱟ, ᱚᱱᱟ ᱥᱟᱶᱛᱮ ᱦᱟᱱᱛᱮ ᱤᱭᱟᱹ ᱫᱷᱟᱹᱵᱤᱡ ᱩᱫᱽᱲᱟ, ᱟᱨ ᱱᱟᱛᱮ ᱵᱮᱛᱱᱚᱴᱤ ᱨᱤᱱ ᱠᱚᱲᱟ ᱠᱚ ᱡᱚᱲᱟᱣ ᱤᱫᱤᱜᱼᱟ ᱱᱟᱦᱟᱜ᱾ ᱟᱨ ᱡᱟᱦᱟᱸ ᱞᱮᱠᱟ ᱜᱮ ᱥᱟᱭᱠᱮᱞ ᱡᱟᱛᱨᱟ ᱱᱟᱦᱟᱜ ᱠᱤᱱ ᱥᱟᱯᱲᱟᱣ ᱟᱠᱟᱫ, ᱪᱮᱫ ᱵᱤᱱ ᱞᱟᱹᱭᱟ? ᱥᱟᱭᱠᱮᱞ ᱡᱟᱛᱨᱟ ᱫᱤᱥᱚᱢ ᱦᱚᱲ ᱵᱟᱠᱷᱨᱟ ᱪᱮᱫ ᱵᱤᱱ ᱞᱟᱹᱭᱟ? ᱫᱤᱥᱚᱢ ᱦᱚᱲ ᱱᱚᱣᱟᱧ ᱢᱮᱛᱟ ᱠᱚᱣᱟ ᱡᱮ ᱢᱚᱭᱩᱨᱵᱷᱚᱸᱡᱽ ᱨᱮ ᱡᱟᱦᱟᱸ ᱟᱵᱚᱣᱟᱜ ᱚᱵᱚᱦᱮᱲᱟ ᱦᱩᱭᱩᱜ ᱠᱟᱱᱟ, ᱚᱱᱟ ᱞᱟᱹᱜᱤᱫ ᱥᱚᱪᱮᱛᱚᱱᱚᱜ ᱢᱟᱵᱚ᱾ ᱚᱱᱟ ᱥᱟᱞᱟᱜ ᱛᱮ ᱱᱚᱣᱟ ᱨᱮᱱᱟᱜ ᱢᱤᱫᱴᱟᱝ ᱩᱫᱟᱦᱚᱨᱚᱱ ᱥᱚᱨᱩᱯ ᱡᱟᱦᱟᱱᱟᱜ ᱚᱨᱡᱩᱱ ᱢᱩᱨᱢᱩ ᱛᱟᱹᱠᱤᱱ ᱠᱤᱱ ᱥᱟᱭᱠᱮᱞ ᱡᱟᱛᱨᱟᱭᱮᱜᱼᱟ᱾ ᱚᱨᱡᱩᱱ ᱢᱩᱨᱢᱩ ᱛᱟᱹᱠᱤᱱ ᱦᱟᱸᱜ ᱡᱟᱦᱟᱸ ᱥᱟᱭᱠᱮᱞ ᱡᱟᱛᱨᱟ ᱠᱤᱱ ᱪᱟᱞᱟᱜ ᱠᱟᱱᱟ ᱛᱤᱨᱤᱝ ᱠᱷᱚᱱ ᱵᱷᱩᱵᱽᱱᱮᱥᱚᱨ ᱨᱟᱡᱽᱡᱚᱯᱟᱞ ᱵᱷᱚᱵᱚᱱ ᱦᱟᱸᱜ ᱠᱤᱱ ᱪᱟᱞᱟᱜ ᱠᱟᱱᱟ ᱟᱵᱚᱣᱟᱜ ᱫᱟᱹᱵᱤ ᱥᱟᱠᱟᱢ ᱤᱫᱤ ᱠᱟᱛᱮᱫ, ᱥᱟᱱᱛᱟᱲᱤ ᱢᱩᱱᱰᱟᱨᱤ ᱦᱚ ᱵᱷᱟᱥᱟ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱫᱟᱹᱵᱤ ᱨᱮᱠᱤᱱ ᱪᱟᱞᱟᱜ ᱠᱟᱱᱟ᱾ ᱟᱨ ᱫᱤᱥᱚᱢ ᱦᱚᱲ ᱠᱚ ᱱᱤᱱᱟᱹᱜ ᱤᱧ ᱤᱭᱟᱹ ᱠᱚᱣᱟ ᱡᱮ ᱟᱵᱚᱣᱟᱜ ᱥᱟᱭᱠᱮᱞ ᱡᱟᱛᱨᱟ ᱨᱮ ᱥᱚᱦᱚᱡᱳᱜᱽ ᱠᱚ ᱮᱢ ᱢᱟ, ᱚᱱᱟ ᱥᱟᱞᱟᱜ ᱛᱮ ᱵᱷᱚᱸᱡᱽ ᱫᱤᱥᱚᱢ ᱨᱮ ᱩᱱᱱᱚᱛᱤ ᱵᱟᱠᱷᱨᱟ ᱟᱠᱚ ᱠᱚ ᱡᱟᱦᱟᱸ ᱞᱮᱠᱟ ᱟᱹᱰᱤᱜᱟᱱ ᱴᱷᱟᱶ ᱨᱮ ᱚᱨᱡᱩᱱ ᱜᱚᱢᱠᱮ ᱟᱹᱰᱤ ᱜᱮ ᱧᱮᱞᱚᱜ ᱠᱟᱱᱟ, ᱟᱨ ᱠᱚ ᱦᱚᱲ ᱪᱮᱫᱟᱜ ᱵᱟᱝ ᱠᱚ ᱪᱮᱫ ᱵᱤᱱ ᱢᱮᱛᱟ ᱠᱚᱣᱟ ᱦᱚᱲ ᱠᱚ ᱜᱚᱲᱚ ᱠᱚ ᱮᱢᱟ ᱢᱮᱱᱛᱮ? ᱱᱤᱦᱟᱹᱛᱤ ᱟᱵᱚ ᱟᱹᱫᱤᱵᱟᱹᱥᱤ ᱦᱚᱲ ᱠᱚᱣᱟᱜ ᱥᱚᱦᱚᱡᱳᱜᱽ ᱱᱤᱦᱟᱹᱛᱤ ᱛᱟᱦᱮᱱ ᱠᱟᱱ ᱜᱮᱭᱟ᱾ ᱦᱳᱭᱛᱳ ᱥᱟᱢᱟᱝ ᱨᱮ ᱵᱟᱠᱚ ᱤᱭᱟᱹᱜ ᱠᱟᱱᱟ, ᱥᱚᱫᱚᱨᱚᱜ ᱠᱟᱱᱟ, ᱠᱤᱱᱛᱩ ᱟᱵᱚ ᱟᱹᱫᱤᱵᱟᱹᱥᱤ ᱦᱚᱲᱟᱜ ᱟᱵᱚᱣᱟᱜ ᱥᱚᱦᱚᱡᱳᱜᱽ ᱢᱮᱱᱟᱜᱼᱟ᱾ ᱟᱨ ᱚᱱᱟ ᱥᱚᱦᱚᱡᱳᱜᱽ ᱛᱟᱦᱮᱱ ᱜᱮᱭᱟ ᱱᱤᱦᱟᱹᱛᱤ, ᱟᱹᱞᱤᱧᱟᱜ ᱟᱥᱟ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ